ᱵᱟᱠᱚ ᱳᱡᱚᱱ ᱜᱚᱡ ᱪᱟᱵᱟ ᱠᱚᱣᱟ᱾ ᱜᱮᱫ ᱠᱟᱛᱮ ᱤᱧ ᱢᱚᱛᱚᱧ ᱟᱹᱨᱩᱵ ᱠᱚᱣᱟ ᱟᱨ ᱪᱟᱞᱟᱜ᱾ ᱟᱫᱚ ᱵᱟᱹᱦᱩ ᱫᱚ ᱪᱮᱫ ᱮᱢ ᱞᱟᱜᱟᱭ ᱠᱟᱱᱟ? ᱟᱫᱚ ᱜᱚᱡ ᱞᱮᱠᱚ ᱢᱟ ᱵᱚᱭᱦᱟ᱾ ᱤᱥᱠᱮ ᱵᱟᱫ ᱟᱫᱚᱢ ᱟᱹᱨᱩᱵ ᱠᱚᱣᱟ᱾ ᱢᱟ ᱡᱤᱭᱟᱹ ᱛᱮ ᱡᱤᱭᱟᱹ ᱛᱮᱢ ᱟᱹᱨᱩᱵᱮᱫ ᱠᱚᱣᱟ᱾ ᱨᱚᱝ ᱫᱚ ᱥᱟᱸᱜᱟᱛ᱾ ᱟᱞᱟᱝ ᱫᱚᱞᱟᱝ ᱧᱟᱯᱟᱢᱟ, ᱟᱞᱟᱝ ᱜᱩᱡᱽᱨᱟ᱾ ᱛᱟᱞᱟ ᱨᱮ ᱠᱟᱛᱮ ᱛᱟᱞᱟ ᱯᱷᱟᱸᱠᱟ ᱜᱮᱭᱟ᱾ ᱱᱚᱡᱚᱨ ᱟᱞᱚᱢ ᱞᱟᱜᱟᱣᱟ᱾ ᱤᱧ ᱵᱚᱦᱩ ᱥᱮᱫ ᱱᱚᱡᱚᱨ ᱟᱞᱚᱢ ᱞᱟᱜᱟᱣᱟ, ᱵᱩᱡᱽ ᱠᱮᱫᱟᱢ? ᱟᱞᱚᱢ ᱨᱟᱹᱜᱤ ᱦᱚᱪᱚᱧᱟ᱾ ᱡᱟᱦᱟᱸᱭ ᱠᱚ ᱢᱚᱴᱟ ᱧᱚᱜ ᱧᱮᱞ ᱠᱚᱣᱟ, ᱠᱩᱥᱤ ᱢᱮᱱᱟᱜ ᱛᱟᱠᱚᱣᱟ, ᱠᱩᱥᱤ ᱠᱚᱣᱟ᱾ ᱧᱮᱞ ᱟᱠᱟᱫᱮ ᱠᱷᱟᱡ ᱫᱚ ᱤᱧᱟᱹᱜ ᱠᱩᱥᱤ ᱫᱚ ᱛᱟᱦᱮᱱᱟ, ᱟᱫᱚ ᱱᱚᱛᱮ ᱩᱱᱤ ᱫᱚ ᱤᱧ ᱫᱚ ᱫᱟᱠᱟ ᱧᱟᱢᱟ᱾ ᱵᱟᱝ ᱠᱟᱱᱟ᱾ ᱧᱮᱞ ᱟᱠᱟᱫᱮ᱾ ᱮᱭ, ᱮᱭ, ᱵᱟᱹᱦᱩ ᱠᱟᱱᱟᱭ ᱤᱭᱟᱹ᱾ ᱦᱮᱸ ᱛᱚ, ᱵᱟᱹᱦᱩ ᱠᱟᱱᱟᱭ, ᱚᱱᱟ ᱛᱮᱜᱮ ᱛᱚᱧ ᱢᱮᱛᱟᱜ᱾ ᱵᱟᱹᱦᱩ ᱠᱟᱱᱟᱭ᱾ ᱜᱤᱫᱽᱨᱟᱹ ᱵᱟᱹᱦᱩ ᱠᱟᱱᱟᱭ, ᱟᱫᱚ ᱵᱟᱹᱦᱩ ᱠᱟᱱᱟᱭ᱾ ᱟᱹᱞᱤᱧ ᱵᱟᱹᱞᱤᱧ ᱜᱚᱲᱚ ᱟᱢᱟ᱾ ᱟᱢ ᱵᱟᱹᱦᱩ ᱠᱟᱱᱟᱭ, ᱵᱟᱹᱦᱩ ᱠᱟᱱᱟᱭ, ᱵᱟᱹᱦᱩ ᱠᱟᱱᱟᱭ, ᱵᱟᱹᱦᱩ ᱠᱟᱱᱟᱭ᱾ ᱵᱟᱨᱦᱟ, ᱵᱟᱨᱦᱟ ᱫᱚᱵᱚᱱ ᱟᱹᱜᱩ ᱠᱟᱫᱮᱭᱟ᱾ ᱦᱮᱸ, ᱚᱱᱟ ᱜᱮᱛᱚ᱾ ᱟᱹᱞᱤᱧ ᱫᱚᱞᱤᱧ ᱧᱟᱯᱟᱢ ᱠᱟᱱ ᱛᱟᱦᱮᱱ ᱞᱟᱦᱟ᱾ ᱚ, ᱚᱠᱚᱭᱴᱟᱜ? ᱚᱱᱟ ᱵᱟᱢ ᱜᱚᱲᱚ ᱠᱟᱱ ᱛᱟᱦᱮᱸᱫ᱾ ᱢᱟᱭᱟ, ᱱᱤᱛᱚᱜ ᱫᱚ ᱢᱮᱛᱟᱢ ᱠᱟᱱᱟ ᱜᱚ, ᱟᱭᱨᱟᱱ ᱫᱚ ᱢᱮᱛᱟᱢ ᱠᱟᱱᱟ ᱡᱟᱶᱟᱭ, ᱟᱫᱚ ᱛᱟᱢ ᱫᱚ ᱛᱤᱱᱟᱹᱜ ᱥᱮᱫ ᱠᱷᱚᱱ ᱥᱚᱢᱯᱚᱨᱠ ᱢᱮᱱᱟᱜ ᱛᱟᱢᱟ? ᱟᱢ ᱫᱚ ᱜᱚᱜᱚ ᱦᱚᱸ ᱠᱟᱱᱟ᱾ ᱵᱟᱠᱚ ᱪᱤᱠᱟᱹᱜ ᱠᱟᱱᱟ᱾ ᱦᱟᱭ, ᱪᱟᱸᱫᱚ᱾ ᱤᱧ ᱫᱚ ᱵᱮᱨᱵᱟᱫ ᱪᱟᱵᱟ ᱠᱤᱫᱤᱧᱟ ᱱᱩᱭ ᱫᱚ᱾ ᱟᱨ ᱚᱠᱚᱭᱟ? ᱟᱹᱰᱤ ᱢᱟᱨᱟᱝ ᱤᱧ ᱟᱢ ᱫᱚᱢ ᱨᱟᱜ ᱠᱟᱛᱮ ᱵᱟᱝ, ᱵᱟᱝ᱾ ᱡᱚᱠᱷᱚᱱ ᱵᱟᱝ ᱦᱮᱡ ᱠᱟᱱ ᱠᱷᱟᱡ ᱚᱠᱚᱭ ᱛᱟᱵᱮᱱ ᱵᱮᱱ ᱪᱟᱞᱟᱜᱼᱟ, ᱵᱮᱱ? ᱪᱟᱞᱟᱜ ᱟᱯᱮ᱾ ᱟᱢ ᱫᱚ ᱚᱠᱟ ᱞᱮᱠᱟᱱᱤᱡ ᱠᱟᱱᱟᱢ ᱢᱟ? ᱤᱧ ᱫᱚ ᱞᱟᱦᱟ ᱨᱤᱧ ᱧᱮᱞ ᱠᱟᱱᱟ᱾ ᱟᱢ ᱫᱚ ᱱᱚᱝᱠᱟᱱᱤᱡ ᱠᱟᱱᱟᱢ ᱵᱟᱝ? ᱠᱩᱠᱢᱩᱭᱮ ᱛᱟᱦᱮᱱᱟ ᱛᱚᱠᱷᱚᱱ ᱜᱮ ᱧᱮᱞ ᱠᱟᱫᱮᱭᱟ᱾ ᱱᱩᱭ ᱫᱚ ᱢᱮᱱᱟ, ᱟᱢ ᱦᱚᱸ ᱦᱚᱪᱚ, ᱤᱧ ᱦᱚᱸ ᱦᱚᱪᱚ᱾ ᱥᱚᱵ ᱦᱚᱪᱚ᱾ ᱛᱟᱦᱞᱮ ᱟᱞᱮ ᱦᱚᱪᱚ᱾ ᱚᱠᱟ ᱞᱮᱠᱟᱱᱟᱢ ᱟᱢ ᱫᱚ? ᱱᱩᱭ ᱦᱚᱸ ᱢᱤᱛᱤ ᱠᱟᱱᱟ, ᱟᱨ ᱱᱩᱭ ᱦᱚᱸ ᱢᱤᱛᱤ ᱠᱟᱱᱟ᱾ ᱟᱞᱚᱢ ᱪᱟᱞᱟᱜ ᱟᱢ ᱛᱚ᱾ ᱟᱢ ᱫᱚ ᱞᱟᱡ ᱧᱮᱞ ᱛᱮᱦᱚᱸᱢ ᱠᱩᱥᱤᱜ ᱠᱟᱱᱟ᱾ ᱦᱮᱸ, ᱟᱨ ᱜᱩᱡᱩ ᱧᱮᱞ ᱛᱮᱦᱚᱸᱢ ᱠᱩᱥᱤᱜ ᱠᱟᱱᱟ᱾ ᱟᱨ ᱯᱟᱛᱞᱟ ᱧᱮᱞ ᱛᱮᱦᱚᱸᱢ ᱠᱩᱥᱤᱜ ᱠᱟᱱᱟ᱾ ᱟᱨ ᱞᱩᱸᱜᱤ ᱧᱮᱞ ᱛᱮᱦᱚᱸᱢ ᱠᱩᱥᱤᱜ ᱠᱟᱱᱟ᱾ ᱚᱠᱚᱭ ᱴᱷᱮᱡ ᱮᱢ ᱛᱟᱦᱮᱱᱟ ᱟᱢ ᱫᱚ ᱱᱟ? जाने मेरे जानेमन, बचपन का प्यार मेरा भूल नहीं जाना। प्यार मेरा जानेमन, जान। ᱟᱯᱮ ᱫᱚ ᱵᱟᱯᱮ ᱵᱟᱲᱟᱭ ᱠᱟᱱᱟ᱾ ᱧᱮᱞ ᱫᱟᱲᱮᱭᱟᱜ ᱯᱮ, ᱟᱹᱰᱤ ᱠᱚᱢᱮᱰᱤ ᱪᱟᱞᱟᱜ ᱠᱟᱱᱟ ᱟᱨ ᱟᱹᱰᱤ ᱠᱚᱢᱮᱰᱤ ᱠᱟᱱᱟ᱾ ᱧᱮᱞ ᱯᱮ᱾ ᱟᱨ ᱱᱚᱣᱟ ᱫᱚ ᱟᱞᱮᱭᱟᱜ ᱠᱟᱞᱪᱟᱨ ᱨᱮᱱᱟᱜ ᱯᱨᱳᱜᱨᱟᱢ ᱠᱟᱱ ᱛᱟᱞᱮᱭᱟ ᱵᱟᱯᱞᱟ ᱯᱚᱨᱮ᱾ ᱟᱢ ᱛᱚ ᱱᱚᱰᱮ ᱢᱮᱛᱟᱜ ᱢᱮ ᱛᱤᱸᱜᱩ ᱛᱟᱦᱮᱸ᱾ ᱱᱚᱣᱟ ᱛᱚ᱾ ᱟᱢᱤᱧ ᱢᱮᱛᱟᱜ ᱢᱮ, ᱛᱤᱸᱜᱩ ᱠᱚᱜ ᱢᱮ᱾ ᱤᱧ ᱢᱟ ᱫᱟᱱᱫᱤ ᱨᱮᱧ ᱵᱚᱞᱚ ᱞᱮᱱ᱾ ᱮᱭ, ᱫᱟᱭᱟ, ᱚᱠᱚᱭ? ᱟᱢᱤᱧ ᱢᱚᱱ ᱠᱮᱫᱮᱭᱟ᱾ ᱵᱟᱹᱧ ᱤᱭᱟᱹ ᱠᱟᱫᱮᱭᱟ᱾ ᱪᱮᱫᱟᱜ ᱢᱚᱱ ᱠᱮᱫᱮᱭᱟ? ᱤᱭᱟᱹ ᱠᱟᱫᱮᱭᱟ᱾ ᱱᱮ, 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 ᱱᱮ᱾ ᱩᱱᱤ, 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 ᱩᱱᱤ᱾ ᱥᱟᱵᱮ ᱢᱮ ᱛᱚ᱾ ᱤᱧ ᱜᱮ ᱥᱟᱵ, ᱤᱧ ᱥᱟᱵ ᱠᱚᱭᱟ᱾ ᱩᱱᱤ, ᱩᱱᱤ ᱪᱮᱫ ᱞᱮᱠᱟ ᱪᱚ? ᱩᱱᱤ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱩᱱᱤ, ᱴᱷᱤᱠ ᱜᱮᱭᱟ᱾ ᱤᱧ ᱫᱚ ᱵᱟᱝᱜᱟᱞ ᱛᱮᱧ ᱪᱟᱞᱟᱜ ᱠᱟᱱᱟ ᱱᱤᱛᱚᱜ ᱫᱚ ᱤᱧ ᱫᱚ᱾ ᱟᱨ ᱨᱩᱣᱟᱹᱲ ᱞᱟᱹᱜᱤᱫ ᱛᱮᱧ ᱪᱟᱞᱟᱜ ᱠᱟᱱᱟ ᱤᱧ᱾ ᱮᱫᱮᱠ ᱵᱟᱴᱟ ᱱᱟ ᱡᱟᱱᱮ, ᱜᱚᱴᱟ, ᱜᱚᱴᱟ ᱵᱩᱡᱷᱤ ᱥᱟᱞᱟᱜ ᱥᱚᱢᱟᱡᱽ᱾ ᱮ ᱦᱤᱞᱤ, ᱟᱢᱱᱤ ᱛᱚ ᱟᱢᱱᱤ ᱨᱟᱠᱷᱵᱚ ᱠᱟᱨᱵᱚ᱾ ᱤᱧ ᱫᱚ ᱵᱟᱝᱜᱟᱞ ᱛᱮᱧ ᱪᱟᱞᱟᱜ ᱵᱤᱦᱟ ᱠᱟᱨᱵᱚ, ᱟᱢᱟᱨ ᱫᱟᱫᱟ ᱥᱟᱝ ᱵᱤᱦᱟ ᱠᱟᱨᱵᱚ᱾ ᱱᱟ, ᱟᱢᱟᱨ ᱥᱟᱝ ᱵᱤᱦᱟ ᱠᱟᱨᱵᱚ᱾ ᱤᱧ ᱫᱚ ᱵᱟᱝᱜᱟᱞ ᱛᱮᱧ ᱪᱟᱞᱟᱜ ᱠᱟᱱᱟ᱾ ᱵᱟᱝᱜᱟᱞ ᱛᱮ ᱤᱧ ᱫᱚ ᱪᱟᱹᱴᱟᱹᱱᱤ ᱛᱮ ᱧᱮᱞ ᱦᱩᱭᱩᱜᱼᱟ᱾ ᱦᱮᱸ᱾ ᱚᱸᱰᱮ ᱠᱷᱚᱱ ᱩᱰᱩᱠ ᱵᱟᱲᱟ᱾ ᱟᱪᱪᱷᱟ᱾ ᱜᱤᱫᱽᱨᱟᱹ ᱛᱟᱞᱟ᱾ ᱤᱧ ᱫᱚ ᱵᱟᱝᱜᱟᱞ ᱛᱮᱧ ᱪᱟᱞᱟᱜ ᱠᱟᱱᱟ ᱤᱧ ᱫᱚ᱾ ᱫᱚᱦᱚ ᱠᱚᱣᱟ ᱟᱢ ᱫᱚ, ᱜᱤᱫᱽᱨᱟᱹ ᱠᱚ ᱫᱚᱦᱚ ᱠᱚ ᱛᱟᱢᱟ ᱟᱢ ᱫᱚ᱾ ᱟᱞᱚ, ᱟᱢ ᱫᱚ ᱟᱞᱚ, ᱟᱞᱚ᱾ ᱟᱞᱚ᱾ ᱵᱟᱵᱟ ᱠᱮᱫᱟ, ᱟᱨᱦᱚᱸ ᱵᱚᱞᱮᱢ ᱫᱟᱹᱲ ᱤᱫᱤᱭᱟ᱾ ᱵᱚᱭᱦᱟ ᱥᱟᱛᱮ ᱞᱟᱝ ᱜᱟᱞᱢᱟᱨᱟᱣ ᱥᱟᱹᱛᱟ᱾ ᱵᱚᱭᱦᱟ ᱥᱟᱛᱮ ᱫᱚ ᱪᱮᱫ ᱮᱢ ᱜᱟᱞᱢᱟᱨᱟᱣᱟ? ᱞᱟᱦᱟ ᱞᱟᱦᱟ ᱛᱮᱞᱟᱝ ᱜᱟᱵᱟᱣ ᱠᱟᱫᱟ, ᱟᱞᱚ᱾ ᱟᱞᱟᱝ ᱫᱚ ᱯᱩᱭᱞᱟᱹ ᱞᱟᱝ ᱜᱟᱵᱟᱣ ᱯᱩᱨᱟᱹ, ᱟᱞᱟᱝ ᱜᱟᱵᱟᱣ ᱯᱩᱨᱟᱹ᱾ ᱦᱮᱸ, ᱟᱞᱟᱝ ᱫᱚᱞᱟᱝ ᱜᱟᱵᱟᱣ ᱯᱩᱨᱟᱹ᱾ ᱪᱤᱠᱟᱹᱭᱮᱱᱟ ᱩᱱᱤ ᱫᱚ? ᱵᱟᱝ ᱠᱩᱥᱤᱭᱟᱜ ᱠᱟᱱᱟ ᱫᱟᱫᱟ᱾ ᱟᱫᱚ ᱵᱟᱝᱜᱟᱞ ᱠᱷᱚᱱᱮᱢ ᱯᱟᱸᱡᱟ ᱟᱠᱟᱫᱮ ᱮᱭᱥᱮ ᱛᱮᱜᱮ, ᱵᱤᱱᱟᱹ ᱠᱩᱥᱤ ᱛᱮᱜᱮ᱾ ᱛᱚᱠᱷᱚᱱ ᱫᱚ ᱢᱮᱱ ᱠᱮᱫᱟ, "ᱡᱟᱢᱛᱟᱲᱟ ᱠᱮ ᱪᱷᱮᱞᱟ ᱞᱟᱜᱮ, ᱵᱷᱟᱞᱚ ᱟᱢᱟᱠᱮ ᱨᱟᱡᱽᱵᱮ᱾" ᱟᱨ ᱮᱠᱷᱚᱱ ᱠᱤ ᱛᱟᱦᱮᱸ? ᱡᱟᱢᱛᱟᱲᱟ ᱪᱷᱮᱞᱟ ᱵᱷᱟᱞᱚ ᱱᱟ᱾ ᱵᱟᱝᱜᱟᱞ ᱨᱮᱢ ᱠᱩᱲᱤ ᱠᱟᱱᱟ, ᱱᱚᱝᱠᱟ ᱦᱮᱸᱫᱮ ᱜᱮᱢ ᱛᱟᱦᱮᱱᱟ᱾ ᱠᱤᱪᱷᱩᱢ ᱥᱟᱯᱷᱟ ᱧᱚᱜ ᱠᱟᱱᱟ, ᱱᱟᱥᱮᱭᱟᱜ ᱦᱮᱸᱫᱮ ᱜᱮ᱾ ᱤᱧ ᱫᱚ ᱵᱚᱠᱚᱧ, ᱱᱚᱛᱮ ᱦᱤᱡᱩᱜ ᱯᱮ, ᱱᱚᱛᱮ ᱦᱤᱡᱩᱜ ᱯᱮ᱾ ᱚᱠᱟ ᱞᱮᱠᱟ ᱟᱹᱭᱠᱟᱹᱣ ᱫᱟ? ᱠᱩᱞᱤᱭᱮ ᱠᱟᱱᱟ ᱛᱷᱚᱲᱟ᱾ ᱚᱠᱟ ᱞᱮᱠᱟᱢ ᱟᱹᱭᱠᱟᱹᱣ ᱫᱟ? ᱟᱢ ᱫᱚᱧ ᱞᱟᱹᱭ ᱟᱢᱟ, ᱟᱢ ᱫᱚ ᱨᱟᱜ ᱟᱹᱱᱫᱷᱨᱤᱜ ᱠᱟᱱᱟ᱾ ᱤᱧ ᱫᱚᱧ ᱞᱟᱹᱭ ᱜᱮᱭᱟ᱾ ᱟᱢ ᱱᱚᱰᱮ ᱤᱝᱞᱤᱥ ᱠᱚ ᱞᱟᱹᱭ ᱠᱟᱛᱮ ᱠᱩᱞᱤ ᱵᱚᱞᱮ ᱪᱮᱫ ᱞᱮᱠᱟᱧ ᱟᱹᱭᱠᱟᱹᱣ ᱫᱟ? ᱪᱤᱠᱟᱹᱜ ᱠᱟᱱᱟ? ᱚᱞᱚᱜ ᱜᱮᱭᱟ᱾ ᱚᱠᱚᱭᱴᱟᱜ ᱵᱟᱝ ᱛᱟᱦᱮᱸ ᱠᱟᱱᱟ? ᱦᱮᱸ, ᱤᱧ ᱫᱟᱫᱟ ᱴᱷᱮᱱ ᱵᱟᱹᱥᱩ ᱞᱟᱸᱜᱟᱭᱮᱱᱟ ᱛᱚ᱾ ᱮᱴᱟᱜ ᱡᱟᱶᱟᱭ ᱧᱮᱞ ᱛᱩᱫᱩ᱾ ᱫᱟᱫᱟ᱾ ᱟᱞᱚᱢ ᱠᱩᱥᱤᱭᱟᱜᱼᱟ᱾ ᱩᱱᱤ ᱦᱮᱡ ᱮᱱᱟ ᱵᱟᱝ? ᱦᱮᱸ, ᱩᱱᱤ ᱫᱚ ᱦᱮᱡ ᱮᱱᱟ ᱢᱟᱹᱱᱥᱤ ᱞᱟᱹᱜᱤᱫ᱾ ᱟᱞᱟᱝ ᱫᱚ ᱴᱷᱤᱠ ᱞᱟᱝ ᱡᱤᱛᱟᱹᱣ ᱮᱱᱟ᱾ ᱟᱞᱟᱝ ᱫᱚᱞᱟᱝ ᱡᱤᱛᱟᱹᱣ ᱜᱮᱭᱟ᱾ ᱟᱞᱟᱝ ᱫᱚᱞᱟᱝ ᱡᱤᱛᱟᱹᱣ ᱜᱮᱭᱟ᱾ ᱢᱟ᱾ ᱚᱱᱟ ᱱᱤᱛᱚᱜ 30 ᱴᱟᱠᱟ ᱥᱚ ᱪᱟᱞᱟᱜ ᱠᱟᱱᱟ᱾ ᱮ ᱫᱟ᱾ ᱩᱭᱩᱝ ᱟᱭᱢᱟᱭ ᱩᱭᱩᱝ ᱫᱟᱫᱟ᱾ ᱟᱫᱚ ᱩᱱᱤ ᱦᱚᱦᱚᱭ ᱠᱟᱱᱟ ᱛᱮ ᱫᱟᱫᱟᱧ ᱦᱚᱦᱚᱭ ᱠᱟᱱᱟ ᱯᱮ᱾ ᱮ ᱵᱟᱪᱷᱟ ᱪᱷᱚᱲᱚ᱾ ᱥᱟᱱᱛᱟᱲ ᱱᱟ ᱡᱟᱱᱤ ᱪᱤ᱾ ᱦᱚᱲ ᱫᱚ ᱰᱟᱴᱟ ᱫᱚ ᱵᱟᱹᱧ ᱧᱟᱢ ᱫᱟ᱾ ᱦᱮᱸ? ᱰᱟᱴᱟ ᱫᱚ ᱵᱟᱹᱧ ᱧᱟᱢ ᱫᱟ, ᱢᱮᱱᱠᱷᱟᱱ ᱟᱢ ᱰᱟᱴᱟ ᱫᱚ ᱵᱟᱹᱱᱩᱜᱼᱟ᱾ ᱰᱟᱴᱟ ᱫᱚ ᱵᱟᱹᱱᱩᱜᱼᱟ᱾ ᱦᱮᱸ? ᱮᱠᱮᱱ ᱩᱫᱽᱜᱟᱹᱣ ᱜᱮ᱾ ᱮ ᱵᱟᱨᱚᱱ ᱢᱟᱭᱟ ᱵᱟᱪᱟᱣ ᱜᱮ ᱢᱮᱥᱮ ᱵᱟ᱾ ᱮᱠᱫᱚᱢ ᱫᱚᱦᱚ ᱫᱚ ᱪᱮᱫ? ᱰᱟᱴᱟ ᱫᱚ ᱩᱠᱩᱨ ᱵᱟᱹᱧ ᱯᱷᱩᱲᱩᱜ ᱵᱟᱹᱪᱩᱜ ᱩᱛᱟᱹᱨ ᱫᱚ ᱪᱮᱫ? ᱚᱠᱟ ᱞᱮᱠᱟ ᱵᱮᱱ ᱵᱟᱠᱷᱮᱲ ᱮᱫᱟ? ᱵᱟᱲᱜᱮ ᱥᱮᱫ ᱨᱮᱞᱮ ᱮᱢᱟᱢ ᱠᱟᱱᱟ ᱵᱚᱸᱜᱟ ᱵᱩᱨᱩ ᱡᱟᱦᱟᱸ ᱛᱤᱱ ᱢᱟᱨᱟᱝ ᱜᱮ᱾ ᱟᱵᱮᱱ ᱵᱮᱱ ᱛᱟᱦᱮᱱᱟ, ᱱᱩᱭ ᱛᱟᱵᱮᱱ᱾ ᱟᱢ ᱴᱷᱤᱠ ᱠᱟᱹᱢᱤ ᱟᱵᱮᱱ ᱵᱮᱱ ᱛᱟᱦᱮᱱᱟ ᱱᱟᱜ᱾ ᱫᱟᱜ ᱨᱮᱱ, ᱫᱟᱨᱦᱟ ᱨᱮᱱ, ᱥᱮ ᱚᱜᱚᱢ ᱨᱮᱱ, ᱫᱚᱨᱭᱟ ᱨᱮᱱ, ᱫᱟᱨᱮ ᱨᱮᱱ, ᱜᱷᱟᱴ ᱨᱮᱱ᱾ ᱢᱟ ᱠᱤᱱᱛᱩ ᱛᱤᱦᱤᱧ ᱫᱚ, ᱦᱮᱸ, ᱪᱟᱯᱟᱫ ᱡᱚᱥᱚᱜ ᱢᱮ, ᱦᱮᱸ᱾ ᱟᱨ ᱛᱤᱦᱤᱧ ᱠᱷᱚᱡ ᱟᱨ ᱵᱟᱹᱞᱤᱧ ᱦᱮᱡ ᱵᱟᱲᱟᱜᱼᱟ ᱱᱚᱣᱟ ᱫᱟᱨᱦᱟ ᱫᱚ, ᱱᱚᱣᱟ ᱫᱟᱨᱦᱟ ᱫᱚ᱾ ᱡᱚᱥᱚᱜ ᱢᱮ ᱥᱮ ᱵᱟᱝ? ᱟᱨ ᱪᱤᱠᱟ ᱵᱟᱲᱟᱭ ᱠᱟᱱᱟ? ᱮᱭ, ᱢᱚᱡᱽ ᱛᱮ ᱥᱟᱢᱵᱲᱟᱣ ᱛᱟᱢᱟ᱾ ᱤᱧ ᱥᱮᱫ ᱞᱮᱠᱟ ᱤᱧ ᱤᱫᱤ ᱛᱟᱢᱟ᱾ ᱢᱟᱥᱮ ᱵᱟᱠᱚ ᱧᱟᱢ ᱠᱮᱫᱟ᱾ ᱨᱟᱹᱯᱩᱫ ᱛᱮ ᱵᱟᱵᱮᱱ ᱨᱟᱹᱯᱩᱫ ᱫᱟᱲᱮᱭᱟᱜ ᱛᱮ ᱦᱤᱡᱩᱜ ᱯᱮ᱾ ᱵᱟᱠᱚ ᱨᱟᱹᱯᱩᱫ ᱫᱟᱲᱮᱭᱟᱜ ᱠᱟᱱᱟ᱾ ᱳᱭ, ᱤᱧ᱾ ᱱᱩᱭ ᱴᱟᱜ᱾ ᱟᱫᱚ ᱞᱚᱥᱚᱫ ᱛᱮᱜᱮ ᱦᱟᱹᱠᱩ ᱠᱚ ᱨᱚᱦᱚᱲ᱾ ᱪᱷᱩᱞᱤ ᱢᱟᱱᱛᱟᱨ, ᱜᱩᱞᱤ ᱢᱟᱱᱛᱟᱨ, ᱡᱮ ᱵᱚᱞᱮ ᱱᱟ ᱵᱚᱞᱮ, ᱜᱩᱨᱩ ᱠᱟᱴᱮ, ᱡᱮ ᱠᱟᱴᱮ, ᱡᱮ ᱠᱟᱴᱮ, ᱡᱮ ᱠᱟᱴᱮ, ᱡᱟ ᱠᱟᱴᱮ, ᱛᱟ ᱠᱟᱴᱮ᱾ ᱪᱤᱞᱤ ᱠᱟᱴᱮ ᱭᱟ? ᱟᱫᱚ ᱞᱟᱦᱟ ᱨᱮ ᱟᱫᱚ ᱦᱤᱲᱤᱧ ᱦᱚᱪᱚ ᱠᱤᱫᱤᱧᱟ ᱱᱩᱭ ᱫᱚ᱾ ᱚᱱᱟ ᱡᱮ ᱠᱟᱴᱮ ᱠᱷᱚᱡ ᱮᱦᱚᱵ ᱢᱮᱥᱮ᱾ ᱦᱤᱲᱤᱧ ᱦᱚᱪᱚ ᱠᱤᱫᱤᱧᱟ ᱱᱩᱭ ᱫᱚ᱾ ᱡᱮ ᱠᱟᱴᱮ ᱠᱷᱚᱡ ᱤᱧ ᱢᱮᱛᱟᱭ ᱠᱟᱱᱟ᱾ ᱤᱧ ᱫᱚ ᱰᱮᱠᱩ ᱧᱮᱞ ᱛᱮᱧ ᱵᱚᱛᱚᱨ ᱮᱱᱟ᱾ ᱵᱟᱹᱦᱩ ᱜᱮ ᱟᱹᱠᱤᱨ ᱠᱮᱫᱮ ᱛᱤᱧᱟ ᱟᱨ ᱤᱧ ᱫᱚ ᱥᱚᱴᱠᱟᱴ ᱤᱧ ᱢᱮᱱᱮᱭᱟ, ᱪᱷᱩᱞᱤ ᱜᱩᱞᱤ ᱢᱟᱱᱛᱟᱨ᱾ ᱤᱧᱟᱹᱜ ᱠᱟᱴᱟ ᱪᱷᱟᱲᱟᱣ ᱠᱚ᱾ ᱫᱩᱱᱤᱭᱟᱹ ᱨᱮ ᱵᱟᱢ ᱛᱟᱦᱮᱸ ᱫᱟᱲᱮᱭᱟᱜᱼᱟ, ᱯᱚᱭᱥᱟ ᱜᱮ᱾ ᱡᱟᱦᱟᱸ ᱛᱤᱱᱟᱹᱜ ᱵᱷᱤᱛᱨᱤ ᱠᱷᱚᱱ ᱦᱟᱢᱞᱟ ᱦᱩᱭ ᱠᱟᱱᱟ, ᱱᱩᱭ ᱠᱟᱹᱴᱤᱡ᱾ ᱳᱭᱟ, ᱦᱩᱭᱱᱟ ᱥᱮ ᱵᱟᱝ? ᱪᱷᱩᱭ ᱢᱩᱭ, ᱪᱷᱩᱭ ᱢᱩᱭ, ᱪᱷᱩᱭ ᱢᱩᱭ, ᱪᱷᱩᱭ, ᱪᱷᱩᱭ᱾ ᱠᱩᱥᱤ ᱜᱩᱞᱤ ᱢᱟᱱᱛᱟᱨ᱾ ᱦᱮᱸ? ᱟᱨᱚ ᱜᱩᱞᱤ ᱢᱟᱱᱛᱟᱨ᱾ ᱦᱤᱡᱩᱜ ᱫᱚ ᱵᱟᱝ᱾ ᱤᱧ ᱢᱮᱛᱟᱜ ᱠᱟᱱᱟ᱾ ᱮ ᱛᱮᱭᱟᱝ, ᱚᱠᱟᱛᱮᱢ ᱪᱟᱞᱟᱜᱼᱟ ᱟᱢ? ᱚ, ᱟᱢ ᱦᱚᱸ ᱜᱮᱭᱟ, ᱠᱟᱱ ᱜᱮᱭᱟ᱾ ᱵᱩᱡᱽ ᱫᱟᱢ ᱵᱚᱠᱚᱧ? ᱦᱮᱸ᱾ ᱦᱟᱹᱠᱩ ᱫᱚ ᱟᱞᱟᱝ ᱢᱚᱛᱚ ᱞᱟᱝ ᱜᱚᱡ ᱠᱚᱣᱟ, ᱦᱮᱸ᱾ ᱟᱡᱚᱢ ᱫᱚ ᱥᱚᱵ ᱦᱚᱲ ᱠᱚ ᱡᱚᱢᱟ᱾ ᱥᱚᱵ ᱦᱚᱲ ᱠᱚ ᱡᱚᱢ ᱠᱚᱣᱟ, ᱟᱨ ᱯᱷᱟᱥᱟᱣ ᱞᱮᱱᱠᱷᱟᱱ ᱜᱮ ᱢᱮᱱᱟᱜᱼᱟ᱾ ᱟᱨ ᱡᱩᱛ ᱮᱢ ᱵᱚᱞᱚ ᱠᱟᱱᱟ᱾ ᱫᱟᱨᱦᱟ ᱛᱮ᱾ ᱛᱚᱵᱮ ᱢᱟ ᱠᱷᱩᱵ ᱞᱮ ᱠᱩᱥᱤᱜ ᱠᱟᱱᱟ᱾ ᱮᱢ ᱵᱚᱞᱚ ᱠᱟᱱᱟ᱾ ᱠᱷᱩᱵ ᱠᱩᱥᱤ᱾ ᱠᱷᱩᱵ ᱠᱩᱥᱤ᱾ ᱦᱮᱸ᱾ ᱟᱹᱵᱤᱱ᱾ ᱢᱟ ᱪᱷᱟᱛᱟ ᱨᱮᱱ, ᱯᱟᱛᱟ ᱨᱮᱱ, ᱜᱟᱹᱰᱭᱟᱹ ᱯᱟᱛᱟ ᱨᱮᱱ᱾ ᱦᱮᱸ᱾ ᱢᱟ ᱛᱚᱵᱮ ᱠᱩᱥᱤ ᱠᱚᱜ ᱢᱮ᱾ ᱟᱨ ᱛᱤᱦᱤᱧ ᱠᱷᱚᱱ ᱫᱚ ᱜᱟᱹᱰᱭᱟᱹ ᱨᱮᱱ ᱜᱷᱟᱴ ᱨᱮᱱ᱾ ᱟᱲᱟᱜ ᱠᱟᱹᱞᱤᱧ ᱢᱮ᱾ ᱵᱩᱡᱽ ᱠᱤᱫᱟᱹᱧ ᱵᱚᱠᱚᱧ, ᱫᱟᱨᱦᱟ ᱨᱮᱱ ᱫᱚ ᱯᱟᱛᱟ ᱵᱚᱸᱜᱟ ᱛᱮᱜᱮ ᱠᱚ ᱪᱷᱟᱰᱟᱜᱼᱟ᱾ ᱜᱟᱹᱰᱭᱟᱹ ᱵᱚᱸᱜᱟ ᱛᱮᱫᱚ ᱵᱟᱝ? ᱵᱟᱝ᱾ ᱦᱟᱹᱠᱩ ᱧᱮᱞ ᱛᱮᱜᱮ ᱞᱤᱧ ᱦᱤᱲᱤᱧ ᱠᱮᱫ ᱠᱚᱣᱟ᱾ ᱦᱟᱹᱠᱩ ᱧᱮᱞᱛᱮ ᱞᱟᱡ ᱯᱷᱩᱞᱟᱹᱣᱮᱱ ᱛᱟᱹᱠᱤᱱ᱾ ᱦᱮᱸᱭᱟ, ᱞᱟᱹᱴᱩ ᱞᱟᱹᱴᱩ ᱞᱟᱡ ᱛᱟᱹᱞᱤᱧ᱾ ᱟᱫᱚ ᱢᱮᱱᱫᱟ ᱡᱚᱢ ᱠᱟᱜ᱾ ᱯᱟᱛᱲᱟ ᱜᱮ ᱵᱤᱲᱟᱹᱭᱟ᱾ ᱥᱟᱹᱨᱤ ᱜᱮ, ᱟᱫᱚ ᱚᱠᱟ ᱞᱮᱠᱟ ᱠᱚ ᱚᱱᱟ ᱫᱚ ᱵᱟᱝ, ᱚᱱᱠᱟᱱᱟᱜ ᱫᱚ ᱵᱟᱝ, ᱚᱱᱠᱟᱱᱟᱜ ᱫᱚ ᱵᱟᱝ ᱵᱤᱴᱤ᱾ ᱚᱱᱠᱟᱱ ᱜᱮᱭᱟ᱾ ᱪᱟᱹᱨ ᱯᱩᱱᱭᱟᱹ ᱜᱮ ᱵᱚᱞᱮ᱾ ᱚᱱᱟ ᱫᱚ ᱚᱲᱮ ᱜᱮᱭᱟ, ᱚᱱᱟ ᱫᱚ ᱠᱷᱩᱵᱮ ᱜᱮ᱾ ᱦᱳᱭ, ᱦᱳᱭ, ᱚᱱᱟ ᱢᱮᱱᱟᱜᱼᱟ, ᱦᱮᱸ᱾ ᱵᱷᱩᱜᱟᱹᱜ ᱜᱮᱭᱟ᱾ ᱦᱳᱭ, ᱦᱳᱭ, ᱚᱱᱠᱟᱱᱟᱜ ᱜᱮ ᱵᱚᱞᱮ᱾ ᱯᱷᱩᱲᱩᱜ ᱟᱹᱜᱩᱭ ᱢᱮ, ᱚᱱᱟ ᱜᱮ ᱵᱮᱱᱟᱣ ᱟᱹᱜᱩᱭ ᱢᱮ᱾ ᱪᱮᱫ ᱵᱮᱱᱟᱣ ᱟᱹᱜᱩᱭ ᱢᱮ᱾ ᱟᱫᱚ ᱱᱚᱣᱟ ᱫᱚ ᱢᱟᱱᱥᱤᱠ ᱛᱟᱦᱮᱸ ᱠᱟᱱᱟ ᱪᱚᱰᱚᱨ᱾ ᱟᱪᱪᱷᱟ, ᱟᱪᱪᱷᱟ᱾ ᱦᱮᱸ᱾ ᱟᱫᱚ ᱟᱞᱮ ᱫᱚ ᱵᱟᱞᱮ ᱰᱚᱵᱚᱜᱼᱟ᱾ ᱵᱟᱢ ᱰᱚᱵᱚᱜᱼᱟ ᱠᱷᱟᱱ ᱫᱚ ᱪᱮᱫ? ᱦᱤᱡᱩᱜ ᱢᱮ ᱛᱚ ᱱᱚᱛᱮ᱾ ᱚᱱᱟ ᱫᱚ ᱧᱩ ᱜᱚᱜ ᱠᱟᱜ ᱢᱮ᱾ ᱟᱫᱚ ᱟᱞᱚᱵᱮᱱ ᱦᱮᱡ ᱵᱟᱲᱟᱜᱼᱟ, ᱢᱟ ᱟᱞᱮ ᱥᱮᱫ ᱫᱚ᱾ ᱤᱧ ᱫᱚ ᱦᱮᱡ ᱵᱟᱲᱟᱜ ᱜᱮᱭᱟ ᱟᱨᱚ᱾ ᱵᱟᱝ ᱦᱩᱭᱩᱜᱼᱟ᱾ ᱡᱟᱦᱟᱸ ᱜᱮ ᱤᱫᱤ ᱢᱮᱭᱟ ᱱᱟ, ᱚᱸᱰᱮ ᱠᱷᱚᱱ ᱠᱩᱢᱵᱽᱲᱩ ᱠᱚ ᱫᱤᱥᱟᱹᱭ ᱜᱮᱭᱟ᱾ ᱤᱱᱟᱹᱜ ᱢᱟᱨᱟᱝ ᱦᱟᱢᱞᱟ ᱫᱚ ᱚᱠᱚᱭ ᱪᱤᱠᱟᱹ ᱟᱠᱟᱫᱟ? ᱛᱚᱵᱮ, ᱡᱟᱦᱟᱸ ᱵᱟᱝ ᱦᱩᱭ ᱞᱮᱱᱟ, ᱦᱟᱛᱤᱭᱟ ᱠᱟᱱᱰ᱾ ᱵᱟᱭ ᱥᱟᱢᱲᱟᱜ ᱠᱟᱱᱟ᱾